ᱦᱩᱠᱩᱢ ᱵᱟᱛᱟᱣ ᱦᱮᱣᱟᱜ ᱢᱮ᱾ ᱢᱤᱫᱴᱮᱱ ᱦᱚᱲᱮ ᱛᱟᱦᱮᱸ ᱠᱟᱱᱟ, ᱚᱠᱚᱭ ᱫᱚ ᱠᱤᱨᱤᱧ ᱟᱹᱠᱷᱨᱤᱧ ᱠᱟᱨᱵᱟᱨ ᱨᱮ ᱟᱹᱰᱤ ᱧᱩᱛᱩᱢᱟᱱᱤᱡ ᱟᱨ ᱢᱟᱨᱟᱝ ᱦᱚᱲᱮ ᱛᱟᱦᱮᱸ ᱠᱟᱱ᱾ ᱩᱱᱤ ᱦᱚᱲ ᱨᱮᱱ ᱫᱚ ᱢᱤᱫᱴᱮᱱ ᱡᱩᱣᱟᱹᱱ ᱠᱚᱲᱟᱭ ᱛᱟᱦᱮᱸ ᱠᱟᱱ ᱛᱟᱭᱟ᱾ ᱩᱱᱤ ᱫᱚ ᱟᱭᱟᱜ ᱚᱞᱚᱜ ᱯᱟᱲᱦᱟᱣ ᱥᱟᱶᱛᱮ ᱟᱡ ᱵᱟᱵᱟᱣᱟᱜ ᱠᱟᱨᱵᱟᱨ ᱠᱚᱭ ᱧᱮᱞ ᱪᱮᱫ ᱠᱮᱫᱟ᱾ ᱟᱨ ᱢᱤᱫ ᱫᱤᱱ ᱫᱚ ᱟᱡ ᱵᱟᱵᱟᱭ ᱢᱮᱛᱟᱫᱮᱭᱟ, "ᱮ ᱵᱟ, ᱤᱧ ᱦᱚᱸ ᱟᱢ ᱞᱮᱠᱟ ᱠᱤᱨᱤᱧ ᱟᱹᱠᱷᱨᱤᱧ ᱨᱮᱭᱟᱜ ᱠᱟᱨᱵᱟᱨᱤᱧ ᱮᱦᱚᱵᱟ᱾" ᱱᱚᱣᱟ ᱟᱸᱡᱚᱢ ᱠᱟᱛᱮᱫ ᱟᱡ ᱵᱟᱵᱟ ᱫᱚᱭ ᱞᱟᱹᱭᱫᱟ, "ᱮ ᱵᱮᱴᱟ, ᱤᱧ ᱫᱚ ᱟᱹᱰᱤ ᱟᱸᱴᱤᱧ ᱠᱩᱥᱤᱜ ᱠᱟᱱᱟ᱾" ᱟᱨ ᱩᱱᱤ ᱡᱩᱣᱟᱹᱱ ᱠᱚᱲᱟ ᱜᱤᱫᱽᱨᱟᱹ ᱫᱚ ᱟᱡ ᱵᱟᱵᱟ ᱴᱟᱠᱟᱭ ᱠᱚᱭ ᱠᱮᱫᱮᱭᱟ᱾ ᱢᱮᱱᱠᱷᱟᱱ ᱟᱡ ᱵᱟᱵᱟ ᱫᱚᱭ ᱞᱟᱹᱭ ᱠᱮᱫᱟ, "ᱮ ᱵᱮᱴᱟ, ᱴᱟᱠᱟ ᱫᱚᱧ ᱮᱢᱟᱢ ᱜᱮᱭᱟ, ᱛᱤᱱᱟᱹᱜ ᱞᱟᱜᱟᱣ ᱟᱢᱟ ᱡᱚᱛᱚ ᱜᱤᱧ ᱮᱢᱟᱢᱟ, ᱢᱮᱱᱠᱷᱟᱱ ᱚᱱᱟ ᱞᱟᱦᱟᱨᱮ ᱢᱤᱫᱴᱮᱡ ᱠᱟᱹᱢᱤ ᱯᱩᱨᱟᱹᱣ ᱦᱩᱭᱩᱜ ᱛᱟᱢᱟ ᱵᱮᱴᱟ᱾ ᱚᱱᱟ ᱠᱟᱹᱢᱤ ᱱᱟᱯᱟᱭ ᱛᱮᱢ ᱯᱩᱨᱟᱹᱣ ᱞᱮᱠᱷᱟᱡ ᱤᱧ ᱫᱚ ᱠᱩᱥᱤ ᱢᱚᱱᱮᱛᱮ ᱛᱤᱱᱟᱹᱜ ᱴᱟᱠᱟ ᱡᱟᱹᱨᱩᱲᱟᱢ ᱠᱟᱱ ᱡᱚᱛᱚ ᱴᱟᱠᱟ ᱜᱤᱧ ᱮᱢᱟᱢᱟ᱾" ᱱᱚᱣᱟ ᱢᱮᱱ ᱠᱟᱛᱮ ᱟᱡ ᱵᱟᱵᱟ ᱫᱚ ᱜᱤᱫᱽᱨᱟᱹᱣᱟᱜ ᱛᱤ ᱨᱮ ᱟᱭᱢᱟ ᱜᱚᱴᱮᱡ ᱵᱮᱜᱽ ᱮ ᱥᱟᱵ ᱟᱫᱮᱭᱟ ᱟᱨᱮ ᱢᱮᱛᱟᱫᱮᱭᱟ, "ᱦᱟᱱᱮ ᱵᱟᱹᱭᱦᱟᱹᱲ ᱨᱮ ᱢᱮᱱᱟᱜ ᱡᱩᱞᱟ ᱠᱷᱚᱡ ᱯᱩᱱᱭᱟ ᱟᱹᱯᱟᱹᱞ ᱵᱟᱦᱟ ᱟᱹᱜᱩᱣᱟᱹᱧ ᱢᱮ ᱟᱨ ᱩᱥᱟᱹᱨᱟ ᱜᱮ ᱨᱩᱣᱟᱹᱲ ᱢᱮ ᱵᱮᱴᱟ, ᱟᱞᱚᱢ ᱵᱤᱞᱚᱢᱟ᱾" ᱢᱮᱱᱠᱷᱟᱱ ᱜᱤᱫᱽᱨᱟᱹ ᱫᱚᱭ ᱞᱟᱹᱭ ᱠᱮᱫᱟ, "ᱮ ᱵᱟ, ᱯᱩᱱᱭᱟ ᱟᱹᱯᱟᱹᱞ ᱵᱟᱦᱟ, ᱟᱭᱢᱟ ᱵᱮᱜᱽ!" ᱟᱡ ᱵᱟᱵᱟᱭ ᱞᱟᱹᱭ ᱠᱮᱫᱟ, "ᱚᱱᱟ ᱫᱚ ᱦᱟᱸᱜ ᱯᱚᱨᱮᱧ ᱞᱟᱹᱭᱟᱢᱟ ᱵᱮᱴᱟ, ᱢᱮᱱᱠᱷᱟᱱ ᱚᱠᱟᱧ ᱢᱮᱛᱟᱜ ᱢᱮ, ᱚᱱᱟ ᱠᱟᱹᱢᱤ ᱢᱚᱡᱽ ᱛᱮ ᱯᱩᱨᱟᱹᱣ ᱢᱮ ᱟᱢ ᱫᱚ᱾" ᱠᱚᱲᱟ ᱜᱤᱫᱽᱨᱟᱹ ᱫᱚᱭ ᱩᱰᱩᱠᱮᱱᱟ ᱟᱨᱮ ᱦᱩᱫᱤᱥ ᱠᱮᱫᱟ, "ᱯᱩᱱᱭᱟ ᱵᱟᱦᱟ, ᱟᱭᱢᱟ ᱵᱮᱜᱽ ᱟᱨ 2 ᱢᱟᱭᱤᱞ ᱥᱟᱺᱜᱤᱧ ᱜᱮᱭᱟ, ᱟᱹᱰᱤ ᱟᱞᱜᱟ ᱠᱟᱹᱢᱤ ᱠᱟᱱ ᱜᱮᱭᱟ᱾" ᱩᱱᱤ ᱫᱚ ᱚᱱᱟ ᱡᱩᱞᱟᱭ ᱛᱤᱭᱟᱹᱜ ᱠᱮᱫᱟ ᱟᱨ ᱯᱩᱱᱭᱟ ᱟᱹᱯᱟᱹᱞ ᱵᱟᱦᱟ ᱥᱤᱫ ᱠᱟᱛᱮ ᱵᱮᱜᱽ ᱨᱮ ᱵᱷᱚᱨᱟᱣ ᱠᱟᱛᱮᱭ ᱟᱹᱜᱩᱭᱮᱫ ᱠᱟᱱ ᱛᱟᱦᱮᱸ ᱠᱟᱱᱟ᱾ ᱟᱫᱚ ᱢᱤᱫᱴᱮᱡ ᱦᱚᱲᱮ ᱧᱟᱯᱟᱢ ᱠᱮᱫᱮᱭᱟ ᱟᱨᱮ ᱠᱩᱞᱤ ᱠᱮᱫᱮᱭᱟ, "ᱮ ᱵᱮᱴᱟ, ᱟᱹᱯᱟᱹᱞ ᱵᱟᱦᱟᱢ ᱤᱫᱤᱭᱮᱫ ᱠᱟᱱᱟ?" ᱩᱱᱤ ᱡᱩᱣᱟᱹᱱ ᱠᱚᱲᱟ ᱫᱚᱭ ᱞᱟᱹᱭ ᱠᱮᱫᱟ, "ᱦᱮᱸ, ᱟᱨ ᱟᱡ ᱵᱟᱵᱟᱣᱟᱜ ᱥᱟᱱᱟᱢ ᱠᱟᱛᱷᱟᱭ ᱞᱟᱹᱭ ᱟᱫᱮᱭᱟ᱾ ᱩᱱᱤ ᱦᱚᱲ ᱫᱚ ᱚᱱᱟ ᱠᱟᱛᱷᱟ ᱟᱸᱡᱚᱢ ᱛᱮᱭ ᱞᱟᱹᱭᱫᱟ, "ᱟᱢ ᱵᱟᱵᱟ ᱡᱮᱢᱚᱱ ᱯᱟᱜᱽᱞᱟ, ᱟᱢ ᱫᱚ ᱢᱚᱥᱛᱚ ᱯᱟᱜᱽᱞᱟ᱾ ᱯᱩᱱᱭᱟ ᱵᱟᱦᱟ ᱟᱨ ᱩᱱᱟᱹᱜ ᱜᱟᱱ ᱵᱮᱜᱽ᱾ ᱫᱷᱟᱹᱨᱛᱤ ᱨᱮᱭᱟᱜ ᱞᱮᱞᱦᱟ ᱛᱮᱫ ᱫᱚ ᱟᱵᱮᱱ ᱨᱮᱜᱮ ᱢᱩᱪᱟᱹᱫ ᱟᱠᱟᱱᱟ᱾ ᱟᱹᱰᱤ ᱞᱮᱞᱦᱟ ᱦᱚᱲ᱾ ᱫᱩᱱᱤᱭᱟᱹ ᱨᱮ ᱟᱵᱮᱱ ᱞᱮᱠᱟᱱ ᱞᱮᱞᱦᱟ ᱦᱚᱲ ᱫᱚ ᱢᱤᱫᱴᱮᱡ ᱦᱚᱸ ᱵᱟᱹᱱᱩᱜ ᱠᱚᱣᱟ᱾ ᱟᱹᱰᱤ ᱞᱮᱞᱦᱟ᱾" ᱟᱫᱚ ᱩᱱᱤ ᱜᱤᱫᱽᱨᱟᱹ ᱫᱚᱭ ᱦᱩᱫᱤᱥ ᱠᱮᱫᱟ, "ᱦᱟᱭ ᱨᱮ, ᱪᱮᱫᱟᱜ ᱪᱚ ᱱᱩᱭ ᱦᱚᱲ ᱫᱚ ᱱᱚᱣᱟ ᱠᱟᱛᱷᱟ ᱠᱚᱫᱚᱧ ᱞᱟᱹᱭ ᱟᱫᱮ, ᱟᱹᱰᱤ ᱵᱮᱢᱟᱱᱚᱛ ᱜᱮ ᱦᱩᱭᱮᱱ ᱛᱤᱧᱟ᱾" ᱟᱨᱦᱚᱸ ᱛᱷᱚᱲᱟ ᱥᱟᱺᱜᱤᱧ ᱧᱚᱜ ᱮ ᱪᱟᱞᱟᱣ ᱮᱱᱟ, ᱫᱚᱥᱟᱨᱤᱡ ᱦᱚᱲᱮ ᱧᱟᱯᱟᱢ ᱠᱮᱫᱮᱭᱟ᱾ ᱟᱫᱚᱭ ᱠᱩᱞᱤᱭᱮᱫᱮ ᱠᱟᱱᱟ, "ᱵᱟᱦᱟᱢ ᱤᱫᱤᱭᱮᱫᱟ ᱵᱮᱴᱟ?" ᱟᱫᱚ ᱠᱚᱲᱟ ᱜᱤᱫᱽᱨᱟᱹ ᱫᱚᱭ ᱞᱟᱹᱭ ᱠᱮᱫᱟ, "ᱦᱮᱸ, ᱯᱩᱡᱟᱹ ᱢᱮᱱᱟᱜᱼᱟ ᱛᱚ, ᱚᱱᱟ ᱞᱟᱹᱜᱤᱫ ᱤᱧ ᱤᱫᱤᱭᱮᱫᱟ᱾" ᱛᱷᱚᱲᱟ ᱜᱟᱱ ᱪᱟᱞᱟᱜ ᱛᱟᱭᱚᱢ ᱛᱮᱥᱟᱨᱤᱡ ᱦᱚᱲᱮ ᱧᱟᱯᱟᱢ ᱠᱮᱫᱮᱭᱟ᱾ ᱟᱫᱚᱭ ᱠᱩᱞᱤᱭᱮᱫᱮ ᱠᱟᱱᱟ, "ᱮ ᱵᱮᱴᱟ, ᱩᱯᱟᱹᱞ ᱵᱟᱦᱟᱢ ᱤᱫᱤᱭᱮᱫᱟ?" ᱟᱫᱚᱭ ᱞᱟᱹᱭᱫᱟ, "ᱦᱮᱸ, ᱯᱩᱡᱟᱹ ᱢᱮᱱᱟᱜᱼᱟ ᱛᱚ, ᱚᱱᱟᱛᱮ ᱵᱚᱞᱮ ᱩᱯᱟᱹᱞ ᱵᱟᱦᱟᱧ ᱤᱫᱤᱭᱮᱫᱟ᱾" ᱟᱫᱚ ᱛᱮᱥᱟᱨᱤᱡ ᱦᱚᱲ ᱫᱚᱭ ᱞᱟᱹᱭᱫᱟ, "ᱯᱩᱡᱟᱹ ᱢᱮᱱᱟᱜᱼᱟ, ᱩᱯᱟᱹᱞ ᱵᱟᱦᱟᱢ ᱤᱫᱤᱭᱮᱫᱟ, ᱡᱚᱛᱚ ᱜᱮ ᱴᱷᱤᱠ ᱜᱮᱭᱟ, ᱢᱮᱱᱠᱷᱟᱱ ᱩᱱᱟᱹᱜ ᱜᱟᱱ ᱵᱮᱜᱽ ᱫᱚ ᱪᱮᱫ ᱞᱟᱹᱜᱤᱫ?" ᱟᱫᱚ ᱠᱚᱲᱟ ᱜᱤᱫᱽᱨᱟᱹᱭ ᱦᱩᱫᱤᱥ ᱠᱮᱫᱟ, "ᱞᱟᱦᱟ ᱛᱮᱱᱤᱡ ᱦᱚᱲ ᱢᱟ ᱟᱹᱰᱤ ᱞᱮᱞᱦᱟᱭ ᱢᱮᱛᱟᱫᱤᱧ, ᱫᱚᱥᱟᱨᱤᱡ ᱢᱟ ᱯᱩᱡᱟᱹ ᱢᱮᱱᱟᱜᱼᱟ ᱢᱮᱱᱛᱮᱧ ᱫᱟᱹᱲ ᱠᱮᱫ, ᱱᱩᱭ ᱛᱮᱥᱟᱨᱤᱡ ᱦᱚᱲ ᱫᱚ ᱪᱮᱫ ᱤᱧ ᱞᱟᱹᱭ ᱟᱭᱟ?" ᱠᱷᱟᱱ ᱜᱮ ᱜᱤᱫᱽᱨᱟᱹ ᱫᱚ ᱛᱷᱚᱲᱟ ᱦᱩᱸᱥᱤᱭᱟᱹᱨ ᱧᱚᱜ ᱠᱟᱛᱮ ᱮ ᱢᱮᱛᱟᱭ ᱠᱟᱱᱟ, "ᱚᱱᱟ ᱥᱟᱢᱟᱝ ᱦᱟᱹᱴᱤᱭᱟᱹ ᱠᱷᱚᱡ ᱟᱨᱦᱚᱸ ᱟᱭᱢᱟ ᱠᱤᱥᱱᱤ ᱵᱟᱦᱟᱧ ᱤᱫᱤᱭᱟ, ᱚᱲᱟᱜ ᱨᱮ ᱯᱩᱡᱟᱹ ᱢᱮᱱᱟᱜᱼᱟ ᱛᱚ᱾" ᱱᱚᱣᱟ ᱠᱟᱛᱷᱟ ᱟᱸᱡᱚᱢ ᱠᱟᱛᱮ ᱛᱮᱥᱟᱨᱤᱡ ᱦᱚᱲ ᱫᱚᱭ ᱞᱟᱹᱭᱫᱟ, "ᱦᱟᱹᱴᱤᱭᱟᱹ ᱠᱷᱚᱡ ᱫᱚ ᱪᱮᱫᱟᱜ ᱮᱢ ᱤᱫᱤᱭᱟ? ᱤᱧᱟᱹᱜ ᱵᱟᱦᱟ ᱵᱟᱲᱜᱮ ᱢᱮᱱᱟᱜᱼᱟ, ᱚᱸᱰᱮ ᱥᱚᱥᱛᱟ ᱫᱟᱢ ᱛᱮᱜᱮᱢ ᱧᱟᱢᱟ᱾ ᱫᱮᱞᱟ, ᱤᱧᱟᱹᱜ ᱵᱟᱲᱜᱮ ᱠᱷᱚᱡ ᱤᱫᱤᱭ ᱢᱮ, ᱛᱷᱚᱲᱟ ᱫᱟᱢ ᱛᱮᱜᱮᱧ ᱮᱢᱟᱢᱟ᱾" ᱱᱚᱣᱟ ᱠᱟᱛᱷᱟ ᱟᱸᱡᱚᱢ ᱛᱮ ᱠᱚᱲᱟ ᱜᱤᱫᱽᱨᱟᱹ ᱫᱚᱭ ᱦᱩᱫᱤᱥ ᱠᱮᱫᱟ, "ᱦᱟᱭ ᱨᱮ, ᱠᱤᱥᱱᱤ ᱵᱟᱦᱟ ᱢᱟ ᱡᱟᱹᱨᱩᱲ ᱢᱟ ᱵᱟᱹᱱᱩᱜ ᱛᱤᱧ, ᱢᱮᱱᱠᱷᱟᱱ ᱱᱤᱛᱚᱝ ᱫᱚᱧ ᱪᱤᱠᱟᱹᱭᱟ? ᱠᱟᱛᱷᱟ ᱢᱟᱧ ᱞᱟᱹᱭ ᱪᱩᱠᱟᱹᱣ ᱟᱠᱟᱫ, ᱢᱟᱧ ᱯᱟᱸᱡᱟ ᱞᱟᱭ ᱜᱮ᱾" ᱟᱨ ᱯᱟᱸᱡᱟ ᱯᱟᱸᱡᱟ ᱛᱮ ᱠᱤᱥᱱᱤ ᱵᱟᱦᱟ ᱵᱟᱜᱟᱱ ᱛᱮᱭ ᱤᱫᱤ ᱠᱮᱫᱮᱭᱟ ᱟᱨ ᱡᱚᱛᱚ ᱵᱮᱜᱽ ᱨᱮ ᱠᱤᱥᱱᱤ ᱵᱟᱦᱟ ᱮᱢᱟᱱ ᱛᱮᱭᱟᱜ ᱵᱟᱦᱟ ᱠᱚᱭ ᱵᱷᱚᱨᱟᱣ ᱯᱮᱨᱮᱡ ᱟᱫᱮᱭᱟ᱾ ᱩᱱᱤ ᱡᱩᱣᱟᱹᱱ ᱜᱤᱫᱽᱨᱟᱹ ᱫᱚ ᱡᱟᱣᱜᱮ ᱯᱟᱭᱥᱟ ᱮᱢ ᱠᱟᱛᱮ ᱡᱚᱛᱚ ᱡᱷᱩᱞᱟ ᱨᱮ ᱵᱟᱦᱟ ᱯᱮᱨᱮᱡ ᱠᱟᱛᱮ ᱚᱲᱟᱜ ᱛᱮᱭ ᱨᱩᱣᱟᱹᱲ ᱮᱱᱟ᱾ ᱡᱩᱣᱟᱹᱱ ᱠᱚᱲᱟᱭ ᱨᱩᱣᱟᱹᱲ ᱦᱮᱡ ᱮᱱ ᱠᱷᱟᱡ ᱵᱟᱵᱟ ᱫᱚ ᱯᱟᱹᱦᱤᱞ ᱫᱚ ᱜᱤᱫᱽᱨᱟᱹᱣᱟᱜ ᱢᱚᱪᱟ ᱥᱮᱡ, ᱤᱱᱟᱹ ᱛᱟᱭᱚᱢ ᱫᱚ ᱡᱷᱩᱞᱟ ᱥᱮᱡ ᱮ ᱠᱚᱭᱚᱜ ᱠᱮᱫᱟ᱾ ᱟᱫᱚᱭ ᱢᱮᱛᱟᱫᱮᱭᱟ, "ᱤᱧ ᱢᱟ ᱮᱠᱮᱱ ᱩᱯᱟᱹᱞ ᱵᱟᱦᱟ ᱟᱹᱜᱩᱧ ᱢᱮᱱ ᱟᱠᱟᱫ ᱢᱮ ᱵᱮᱴᱟ, ᱟᱨ ᱱᱤᱱᱟᱹᱜ ᱥᱚᱢᱚᱭᱮᱢ ᱞᱟᱜᱟᱣ ᱠᱮᱫ ᱫᱚ? ᱟᱢ ᱢᱟ ᱵᱟᱹᱥᱭᱟᱹᱢ ᱞᱟᱦᱟ ᱨᱮᱜᱮ ᱦᱤᱡᱩᱜ ᱫᱚᱨᱠᱟᱨ ᱛᱟᱦᱮᱸ ᱠᱟᱱ ᱛᱟᱢ᱾" ᱤᱱᱟᱹ ᱛᱟᱭᱚᱢ ᱠᱚᱲᱟ ᱜᱤᱫᱽᱨᱟᱹ ᱫᱚ ᱦᱩᱭ ᱟᱠᱟᱱᱟᱜ ᱥᱟᱱᱟᱢ ᱜᱷᱚᱴᱚᱱᱟ ᱠᱚ ᱟᱡ ᱵᱟᱵᱟᱭ ᱞᱟᱹᱭ ᱟᱫᱮᱭᱟ᱾ ᱥᱟᱱᱟᱢ ᱠᱟᱛᱷᱟ ᱠᱚ ᱟᱡ ᱵᱟᱵᱟᱭ ᱟᱸᱡᱚᱢ ᱠᱮᱫ ᱛᱟᱭᱚᱢ ᱠᱚᱲᱟ ᱜᱤᱫᱽᱨᱟᱹᱭ ᱢᱮᱛᱟᱫᱮᱭᱟ, "ᱮ ᱵᱮᱴᱟ, ᱮᱠᱮᱱ ᱠᱤᱨᱤᱧ ᱟᱹᱠᱷᱨᱤᱧ ᱠᱟᱨᱵᱟᱨ ᱨᱮᱫᱚ ᱵᱟᱝ, ᱡᱟᱦᱟᱱᱟᱜ ᱨᱮᱜᱮ ᱟᱢ ᱫᱚ ᱡᱤᱝᱜᱤ ᱨᱮ ᱞᱟᱦᱟ ᱥᱮᱫ ᱪᱟᱞᱟᱜ ᱮᱢ ᱢᱮᱱ ᱡᱚᱝ ᱠᱟᱱ ᱠᱷᱟᱡ ᱫᱚ, ᱚᱠᱚᱭ ᱪᱮᱫ ᱠᱚ ᱦᱩᱫᱤᱥ ᱠᱮᱫᱟ ᱟᱞᱚᱢ ᱦᱩᱫᱤᱥᱟ᱾ ᱮᱴᱟᱜ ᱦᱚᱲ ᱠᱩᱥᱤ ᱦᱚᱪᱚ ᱠᱚ ᱞᱟᱹᱜᱤᱫ ᱟᱢᱟᱜ ᱫᱚ ᱴᱟᱠᱟ ᱦᱚᱸ ᱪᱟᱞᱟᱣᱮᱱ ᱛᱟᱢᱟ ᱟᱨ ᱥᱚᱢᱚᱭ ᱦᱚᱸᱢ ᱵᱚᱨᱵᱟᱫ ᱠᱮᱫᱟ᱾" ᱮᱱ ᱦᱤᱞᱳᱜ ᱩᱱᱤ ᱜᱤᱫᱽᱨᱟᱹ ᱫᱚ ᱟᱹᱰᱤ ᱢᱟᱨᱟᱝ ᱪᱮᱪᱮᱫ ᱟᱜ ᱜᱮᱭ ᱪᱮᱫ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱮᱴᱟᱜ ᱦᱚᱲ ᱠᱩᱥᱤ ᱚᱪᱚ ᱠᱚ ᱞᱟᱹᱜᱤᱫ ᱫᱚ ᱟᱞᱚᱵᱚᱱ ᱠᱟᱹᱢᱤᱭ ᱢᱟ᱾ ᱮᱱᱛᱮᱫ, ᱟᱢ ᱚᱠᱟᱢ ᱠᱟᱹᱢᱤᱭᱮᱫ ᱠᱟᱱ, ᱚᱱᱟ ᱠᱟᱹᱢᱤ ᱛᱮ ᱡᱚᱛᱚ ᱦᱚᱲ ᱫᱚ ᱵᱟᱢ ᱠᱩᱥᱤ ᱚᱪᱚ ᱫᱟᱲᱮᱭᱟᱠᱚᱣᱟ᱾ ᱟᱨ ᱡᱩᱫᱤᱢ ᱠᱩᱥᱤ ᱚᱪᱚ ᱢᱮᱱᱮᱫ ᱠᱟᱱ ᱠᱷᱟᱡ, ᱟᱢ ᱫᱚ ᱟᱢᱟᱜ ᱠᱟᱹᱢᱤ ᱨᱮᱫᱚ ᱰᱷᱮᱨ ᱫᱤᱱ ᱫᱚ ᱵᱟᱢ ᱛᱟᱦᱮᱸ ᱫᱟᱲᱮᱭᱟᱜᱼᱟ᱾ ᱱᱚᱣᱟ ᱫᱷᱟᱹᱨᱛᱤ ᱨᱮᱫᱚ ᱵᱟᱨ ᱞᱮᱠᱟᱱ ᱦᱚᱲ ᱠᱚ ᱧᱟᱢᱚᱜ ᱠᱟᱱᱟ ᱡᱟᱹᱥᱛᱤ ᱫᱚ, ᱠᱩᱥᱤ ᱠᱚ ᱟᱨ ᱵᱟᱝ ᱠᱩᱥᱤ ᱠᱚ᱾ ᱥᱤᱨᱡᱟᱹᱣ ᱯᱩᱛᱷᱤ ᱨᱮᱭᱟᱜ ᱮᱛᱚᱦᱚᱵ ᱨᱮᱜᱮ ᱤᱥᱥᱚᱨ ᱵᱟᱵᱟ ᱫᱚ ᱢᱟᱱᱣᱟᱭ ᱥᱤᱨᱡᱟᱹᱣ ᱠᱮᱫᱮᱭᱟ᱾ ᱩᱱ ᱠᱷᱚᱡ ᱱᱤᱛ ᱦᱟᱹᱵᱤᱡ ᱢᱟᱱᱣᱟ ᱫᱚ ᱤᱥᱥᱚᱨ ᱵᱟᱵᱟ ᱵᱟᱭ ᱠᱩᱥᱤ ᱚᱪᱚ ᱫᱟᱲᱮ ᱟᱠᱟᱫ ᱠᱚᱣᱟ᱾ ᱚᱱᱟ ᱤᱭᱟᱹᱛᱮ ᱟᱢ ᱫᱚ ᱮᱠᱮᱱ ᱞᱟᱹᱭ ᱢᱮ, "ᱮ ᱯᱨᱚᱵᱷᱩ, ᱤᱧ ᱫᱚ ᱟᱢᱨᱮᱱ ᱜᱩᱛᱤ ᱟᱨ ᱠᱟᱹᱲᱢᱤ ᱠᱟᱹᱱᱟᱹᱧ, ᱟᱢᱟᱜ ᱢᱮᱱ ᱡᱚᱝᱟᱜ ᱯᱩᱨᱟᱹᱣ ᱞᱟᱹᱜᱤᱫ ᱤᱧ ᱦᱮᱡ ᱟᱠᱟᱱᱟ᱾ ᱚᱱᱟᱛᱮ ᱤᱥᱥᱚᱨ ᱵᱟᱵᱟ ᱚᱠᱟ ᱫᱟᱭᱤᱠ ᱠᱟᱹᱢᱤ ᱮᱢ ᱟᱠᱟᱫ ᱢᱮ, ᱚᱱᱟ ᱫᱚ ᱢᱚᱡᱽ ᱛᱮ, ᱚᱠᱛᱮ ᱱᱟᱹᱯᱤᱛ ᱨᱮ ᱟᱨ ᱦᱩᱸᱥᱤᱭᱟᱹᱨ ᱥᱟᱞᱟᱜ ᱜᱮ ᱯᱩᱨᱟᱹᱣ ᱛᱟᱢ᱾ ᱥᱟᱢᱩᱭᱮᱞ ᱱᱟᱹᱵᱤᱭ ᱞᱟᱹᱭ ᱠᱮᱫ ᱞᱮᱠᱟ, ᱮ ᱯᱨᱚᱵᱷᱩ, ᱱᱚᱜᱼᱚᱭ ᱢᱤᱱᱟᱹᱧ ᱜᱮᱭᱟ, ᱢᱟ ᱨᱚᱲ ᱢᱮ᱾ ᱥᱮ ᱜᱚᱜᱚ ᱢᱟᱹᱨᱤᱭᱟᱹᱭ ᱢᱮᱱ ᱠᱮᱫ ᱞᱮᱠᱟ, ᱤᱧ ᱫᱚ ᱯᱨᱚᱵᱷᱩ ᱨᱮᱱ ᱠᱟᱹᱲᱢᱤ, ᱟᱢᱮᱢ ᱢᱮᱱ ᱠᱮᱫ ᱞᱮᱠᱟ ᱜᱮ ᱦᱩᱭᱟᱹᱧ ᱢᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾